ᱡᱚᱦᱟᱨ ᱜᱮ ᱥᱟᱱᱟᱢ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱠᱟᱛᱷᱟᱜᱼᱟ ᱡᱟᱦᱟᱸ ᱫᱚ ᱢᱟᱹᱱᱢᱤ ᱡᱤᱭᱚᱱ ᱨᱮᱠᱚ ᱞᱟᱹᱭᱟ, ᱠᱟᱹᱲᱤ ᱟᱨ ᱠᱟᱹᱞᱤ ᱞᱮᱱᱠᱷᱟᱱ ᱡᱤᱭᱚᱱ ᱨᱮᱱᱟᱜ ᱛᱟᱲᱟᱢ ᱰᱟᱦᱟᱨ ᱨᱮ ᱟᱹᱰᱤ ᱮᱴᱠᱮᱴᱚᱬᱮ, ᱟᱹᱰᱤ ᱟᱱᱟᱴ ᱢᱮᱱᱟᱜᱼᱟ᱾ ᱡᱟᱦᱟᱸ ᱞᱮᱠᱟ ᱠᱟᱹᱲᱤ ᱞᱮᱱᱠᱷᱟᱱ ᱜᱩᱲ ᱢᱮᱱᱛᱮ ᱥᱤᱢᱤᱡ ᱦᱚᱸᱢ ᱪᱟᱴᱚᱵ ᱡᱚᱢᱟ, ᱟᱨ ᱠᱟᱹᱞᱤ ᱞᱮᱱᱠᱷᱟᱱ ᱜᱟᱹᱭ ᱢᱮᱱᱛᱮ ᱢᱟᱹᱭ ᱦᱚᱸᱢ ᱟᱸᱡᱚᱢᱟ, ᱵᱟᱹᱭ ᱢᱮᱱᱛᱮ ᱫᱟᱹᱭ ᱦᱚᱸᱢ ᱟᱸᱡᱚᱢᱟ᱾ ᱛᱚ ᱛᱤᱦᱤᱧ ᱟᱵᱚ ᱥᱚᱢᱟᱡᱽ ᱨᱮ ᱱᱚᱝᱠᱟᱱ ᱢᱤᱫ ᱵᱟᱨ ᱦᱚᱲ ᱢᱮᱱᱟᱜ ᱠᱚᱣᱟ, ᱡᱟᱦᱟᱸᱭ ᱫᱚ ᱢᱮᱫ ᱛᱟᱦᱮᱱ ᱛᱩᱞᱩᱡ ᱮ ᱠᱟᱹᱲᱤ ᱟᱨ ᱞᱩᱛᱩᱨ ᱛᱟᱦᱮᱱ ᱛᱩᱞᱩᱡ ᱠᱟᱹᱞᱤ ᱥᱟᱡᱟᱜ ᱠᱟᱱᱟ᱾ ᱡᱟᱦᱟᱸᱭ ᱫᱚ ᱵᱟᱹᱧ ᱢᱮᱱᱟ, ᱡᱟᱦᱟᱸᱭ ᱫᱚ ᱥᱮ ᱢᱚᱦᱟ ᱜᱟᱹᱭ ᱠᱟᱱᱟᱭ, ᱥᱟᱹᱨᱤ ᱫᱷᱚᱨᱚᱢ ᱟᱹᱲᱭᱟᱹ ᱴᱨᱟᱠ ᱰᱨᱟᱭᱵᱷᱟᱨ, ᱡᱟᱦᱟᱸᱭ ᱫᱚ ᱛᱮᱦᱮᱧ ᱞᱟᱹᱰᱩ ᱞᱩᱸᱰᱩ ᱫᱩᱸᱫᱩ ᱞᱮᱠᱟ ᱠᱚᱠᱚᱨ ᱞᱮᱠᱟ ᱢᱮᱫ ᱛᱟᱦᱮᱱ ᱛᱩᱞᱩᱡ, ᱦᱟᱴᱟᱜ ᱞᱮᱠᱟᱱ ᱞᱩᱛᱩᱨ ᱛᱟᱦᱮᱱ ᱛᱩᱞᱩᱡ, ᱛᱤᱦᱤᱧ ᱵᱟᱭ ᱴᱷᱟᱹᱣᱠᱟᱹ ᱫᱟᱲᱮᱭᱟᱜ ᱠᱟᱱᱟ ᱡᱮ ᱱᱚᱣᱟ ᱫᱚ ᱪᱮᱫ ᱠᱟᱱᱟ᱾ ᱦᱟᱨᱛᱟ ᱟᱨ ᱵᱚᱥᱛᱟ ᱨᱮᱱᱟᱜ ᱪᱤᱱᱦᱟᱹᱯ ᱜᱮ ᱱᱩᱭᱟᱜ ᱵᱟᱹᱱᱩᱜ ᱛᱟᱭᱟ᱾ ᱛᱚ ᱟᱵᱚ ᱥᱟᱱᱟᱢ ᱵᱚ ᱵᱟᱰᱟᱭᱮᱫ ᱜᱮᱭᱟ, ᱱᱤᱛ ᱥᱳᱥᱟᱞ ᱢᱤᱰᱤᱭᱟ ᱨᱮ ᱡᱟᱦᱟᱸ ᱜᱩᱨᱞᱟᱹᱜ ᱠᱟᱱ ᱫᱚ, ᱵᱟᱝᱢᱟ ᱱᱩᱭ ᱢᱚᱦᱟ ᱜᱟᱹᱭ ᱥᱮ ᱦᱚᱪᱚᱭᱮᱫᱟᱭ ᱵᱟᱱᱫᱷᱣᱟᱱ ᱛᱷᱟᱱᱟ ᱨᱮ ᱢᱮᱱᱟᱜ ᱠᱟᱞᱞᱟᱵᱮᱲᱟ ᱟᱛᱩ ᱨᱮ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱠᱚ ᱥᱟᱨᱱᱟ ᱫᱷᱚᱨᱚᱢ ᱯᱨᱚᱪᱟᱨ ᱵᱟᱠᱷᱨᱟ ᱛᱮ ᱟᱛᱩ ᱦᱚᱲ ᱴᱷᱮᱱ ᱠᱚ ᱛᱚᱞ ᱚᱪᱚᱭᱮᱱᱟ, ᱚᱫᱷᱟᱣ ᱚᱪᱚᱭᱮᱱᱟ ᱠᱚ᱾ ᱮᱸᱰᱮᱠᱷᱟᱱ ᱱᱚᱣᱟ ᱠᱟᱛᱷᱟ ᱛᱤᱱᱟᱹᱜ ᱥᱟᱹᱨᱤᱭᱟ? ᱥᱟᱹᱨᱤᱜᱮ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱠᱟᱱᱟ ᱠᱚ ᱥᱮ ᱟᱫᱟᱨᱥ ᱡᱟᱦᱟᱸᱭ ᱠᱟᱱᱟ ᱠᱚ? ᱫᱮᱞᱟᱝ ᱚᱱᱟ ᱯᱩᱭᱞᱩ ᱛᱮ ᱢᱤᱫ ᱡᱷᱟᱞᱟᱠ ᱵᱚ ᱧᱮᱞ ᱠᱟᱜ ᱞᱮᱜᱮ᱾ ᱵᱮᱲᱟ ᱨᱮ ᱱᱩᱭ ᱟᱨᱚᱛᱤ ᱞᱟᱹᱭ ᱛᱮᱜᱮ ᱞᱮ ᱦᱮᱡ ᱟᱠᱟᱱ ᱛᱟᱦᱮᱸᱫ᱾ ᱛᱚ ᱡᱚᱠᱷᱚᱱ ᱞᱮ ᱦᱤᱡᱩᱜ ᱡᱚᱠᱷᱚᱱ ᱞᱟᱹᱭ ᱫᱚᱞᱮ ᱞᱟᱹᱭᱫᱟ ᱛᱟᱦᱮᱸᱫ ᱡᱮ ᱡᱟᱭᱦᱳᱠ ᱡᱚᱠᱷᱚᱱ ᱞᱮ ᱪᱟᱞᱟᱜ ᱠᱟᱱᱟ ᱛᱟᱦᱞᱮ ᱢᱤᱫ ᱵᱟᱨ ᱦᱚᱲ ᱟᱹᱛᱩ ᱨᱮᱱ ᱠᱟᱹᱴᱤᱡ ᱞᱟᱹᱭ ᱵᱟᱲᱟ ᱟᱠᱚ ᱢᱮ᱾ ᱛᱚ ᱵᱟᱭ ᱞᱟᱹᱭ ᱟᱠᱟᱫ ᱯᱮᱭᱟ᱾ ᱟᱞᱮ ᱟᱯᱮ ᱴᱷᱮᱱ ᱠᱷᱚᱱ ᱞᱮ ᱵᱩᱡᱽ ᱧᱟᱢ ᱠᱮᱫᱟ ᱡᱮ ᱵᱟᱭ ᱞᱟᱹᱭ ᱟᱠᱟᱫ ᱯᱮᱭᱟ᱾ ᱚᱱᱟ ᱠᱷᱟᱹᱛᱤᱨ ᱛᱮ ᱟᱞᱮ ᱩᱱ ᱦᱚᱸᱧ ᱞᱟᱹᱭ ᱟᱠᱟᱫ ᱜᱮᱭᱟ ᱤᱠᱟᱹ ᱠᱷᱚᱢᱟ ᱨᱮᱱᱟᱜ ᱡᱮ ᱵᱟᱝ, ᱚᱱᱟ ᱫᱚᱞᱮ ᱵᱷᱩᱞ ᱟᱠᱟᱫ ᱜᱮᱭᱟᱞᱮ᱾ ᱟᱞᱮ ᱯᱟᱦᱴᱟ ᱠᱷᱚᱱ ᱦᱚᱸ ᱵᱟᱞᱮ ᱞᱟᱹᱭ ᱟᱠᱟᱫ ᱯᱮᱭᱟ ᱡᱮ ᱟᱞᱮ ᱞᱮ ᱦᱮᱡ ᱟᱠᱟᱱᱟ ᱢᱮᱱᱛᱮ᱾ ᱚᱱᱟ ᱦᱚᱸ ᱵᱷᱩᱞᱤᱧ ᱟᱯᱮ ᱚᱠᱟ ᱯᱟᱦᱴᱟ ᱠᱷᱚᱱ ᱯᱮ ᱦᱮᱡ ᱟᱠᱟᱱᱟ? ᱚᱠᱚᱭ ᱢᱟᱹᱡᱷᱤ? ᱟᱞᱮ ᱫᱚᱞᱮ ᱦᱮᱡ ᱠᱟᱱ ᱛᱟᱦᱮᱸᱫ ᱚᱱᱟ ᱥᱚᱸᱛ ᱱᱤᱨᱚᱝᱠᱚᱨᱤ ᱢᱚᱱᱰᱚᱞ ᱠᱷᱚᱱ ᱱᱚᱣᱟ ᱥᱚᱛᱥᱚᱝ ᱵᱟᱨᱮᱛᱮ᱾ ᱟᱪᱪᱷᱟ᱾ ᱚᱱᱟ ᱴᱷᱤᱠᱟᱹᱱᱟ ᱚᱠᱟᱨᱮ? ᱚᱱᱟ ᱴᱷᱤᱠᱟᱹᱱᱟ ᱦᱩᱭᱩᱜ ᱠᱟᱱᱟ ᱫᱤᱞᱞᱤ ᱠᱟᱱᱟ᱾ ᱫᱤᱞᱞᱤ᱾ ᱦᱮᱸ᱾ ᱟᱫᱚ ᱛᱚ ᱟᱛᱳ ᱨᱮᱱ ᱢᱟᱹᱡᱷᱤ ᱵᱟᱵᱟ ᱥᱟᱶᱛᱮ ᱟᱨᱚ ᱡᱟᱦᱟᱸ ᱛᱤᱱᱟᱹᱜ ᱟᱛᱳ ᱢᱚᱬᱮ ᱦᱚᱲ, ᱩᱱᱤ ᱨᱮᱱ ᱡᱟᱦᱟᱸᱭ ᱟᱡ ᱨᱮᱱ ᱟᱨᱚ ᱱᱟᱹᱱᱤ ᱥᱤᱱᱤ ᱢᱮᱱᱟᱜ ᱠᱚ ᱛᱟᱭᱟ, ᱥᱟᱱᱟᱢ ᱠᱚᱴᱷᱮᱱ ᱜᱮ ᱟᱞᱮ ᱤᱠᱟᱹ ᱠᱷᱚᱢᱟ ᱞᱮ ᱦᱟᱛᱟᱣ ᱮᱫᱟ᱾ ᱡᱮ ᱵᱟᱝ ᱵᱩᱡᱽ ᱛᱮ, ᱵᱟᱝ ᱵᱟᱲᱟᱭ ᱛᱮ ᱦᱮᱡ ᱟᱠᱟᱱ ᱜᱮᱭᱟᱞᱮ᱾ ᱡᱟᱭᱦᱳᱠ, ᱟᱞᱮ ᱵᱷᱩᱞ ᱞᱮ ᱵᱟᱛᱟᱣ ᱠᱮᱫᱟ, ᱥᱤᱠᱟᱹᱨ ᱠᱮᱫᱟᱞᱮ᱾ ᱟᱫᱚ ᱱᱚᱣᱟ ᱥᱚᱛᱥᱚᱝ ᱵᱟᱨᱮᱛᱮ ᱥᱮ ᱱᱚᱣᱟ ᱥᱚᱛ ᱱᱤᱨᱚᱝᱠᱟᱨᱤ ᱢᱚᱱᱰᱚᱞ ᱦᱤᱥᱟᱹᱵ ᱛᱮᱫᱚ ᱱᱚᱣᱟ ᱠᱟᱞᱟᱵᱮᱲᱟ ᱟᱹᱛᱩ ᱫᱚ ᱟᱫᱚ ᱵᱟᱞᱮ ᱦᱤᱡᱩᱜ ᱠᱟᱱᱟ᱾ ᱟᱫᱚ ᱱᱚᱣᱟ ᱱᱤᱛᱚᱜ ᱵᱟᱞᱮ ᱦᱤᱡᱩᱜᱼᱟ᱾ ᱟᱫᱚ ᱟᱞᱮ ᱱᱚᱣᱟ ᱢᱤᱥᱚᱱ ᱯᱟᱦᱴᱟ ᱠᱷᱚᱱ ᱥᱮ ᱥᱚᱛ ᱱᱤᱨᱚᱝᱠᱟᱨᱤ ᱢᱚᱱᱰᱚᱞ ᱯᱟᱦᱴᱟ ᱠᱷᱚᱱ ᱱᱚᱣᱟ ᱞᱟᱹᱭ ᱛᱟᱦᱮᱱ ᱠᱟᱱᱟ᱾ ᱱᱟᱯᱟᱭ ᱠᱟᱛᱷᱟ ᱠᱟᱱᱟ᱾ স্বীকার করতে হবে। 16 আনার কাছে ক্ষমা প্রার্থনা করে। ᱟᱞᱮ ᱠᱟᱞᱞᱟᱵᱮᱲᱟ ᱢᱟᱹᱡᱷᱤ ᱵᱟᱵᱟ ᱴᱷᱮᱱ ᱠᱷᱚᱱ ᱱᱚᱣᱟ ᱟᱞᱮ ᱵᱤᱱᱟᱹ ᱯᱟᱨᱢᱤᱥᱚᱱ ᱛᱮ ᱟᱞᱮ ᱛᱷᱟᱱ ᱞᱮ ᱵᱮᱱᱟᱣ ᱟᱠᱟᱫᱼᱟ᱾ ᱟᱞᱮᱭᱟᱜ ᱱᱚᱣᱟ ᱪᱮᱫ ᱢᱚᱦᱟᱨᱟᱡᱽ ᱯᱚᱠᱠᱷᱚ ᱥᱮᱱ ᱠᱷᱚᱱ ᱟᱞᱮ ᱱᱚᱣᱟ ᱟᱹᱰᱤ ᱵᱷᱩᱞ ᱞᱮ ᱠᱟᱹᱢᱤ ᱟᱠᱟᱫᱼᱟ᱾ ᱵᱷᱚᱵᱤᱥᱥᱚᱛ ᱨᱮ ᱟᱫᱚ ᱱᱚᱝᱠᱟ ᱵᱷᱩᱞ ᱵᱟᱞᱮ ᱠᱟᱹᱢᱤᱭᱟ᱾ ᱟᱨ ᱱᱚᱣᱟ ᱠᱟᱞᱞᱟᱵᱮᱲᱟ ᱟᱹᱛᱩ ᱨᱮᱫᱚ ᱠᱳᱱᱳ ᱨᱚᱠᱚᱢ ᱛᱮᱦᱚᱸ ᱛᱷᱟᱱ ᱵᱟᱞᱮ ᱵᱮᱱᱟᱣᱟ᱾ ᱛᱚ ᱱᱚᱜᱼᱚᱭ ᱟᱵᱚ ᱱᱚᱣᱟ ᱵᱚ ᱧᱮᱞ ᱠᱮᱜᱼᱟ, ᱡᱟᱦᱟᱸ ᱨᱮᱫᱚ ᱥᱯᱚᱥᱴᱚ ᱠᱚ ᱞᱟᱹᱭ ᱠᱮᱜᱼᱟ, ᱥᱚᱛ ᱱᱤᱨᱚᱝᱠᱚᱨ ᱢᱚᱱᱰᱚᱞ ᱠᱷᱚᱱᱟᱜ ᱠᱚ ᱦᱮᱡ ᱟᱠᱟᱱᱟ ᱥᱚᱛᱥᱚᱝ ᱵᱟᱨᱮᱛᱮ᱾ ᱱᱩᱠᱩᱣᱟᱜ ᱦᱮᱰᱠᱩᱣᱟᱴᱟᱨ, ᱦᱮᱰ ᱚᱯᱷᱤᱥ ᱫᱚ ᱠᱟᱱᱟ ᱫᱤᱞᱞᱤ ᱠᱷᱚᱱᱟᱜ, ᱡᱟᱦᱟᱸ ᱨᱮᱫᱚ ᱱᱩᱠᱩ ᱵᱚ ᱢᱮᱱ ᱫᱟᱲᱮᱭᱟᱜᱼᱟ, ᱱᱩᱠᱩ ᱟᱨᱮᱥᱮᱥ ᱠᱚᱨᱮᱱ ᱫᱟᱞᱟᱞ ᱥᱮ ᱪᱟᱢᱪᱟ ᱠᱟᱱᱟ ᱠᱚ᱾ ᱢᱮᱱᱠᱷᱟᱱ ᱟᱵᱚᱨᱮᱱ ᱥᱟᱱᱛᱟᱲ ᱵᱚᱭᱦᱟ ᱜᱮ ᱛᱮᱦᱮᱧ ᱢᱤᱫ ᱦᱤᱱᱫᱩᱠᱚᱨᱚᱱ ᱨᱮᱱᱟᱜ ᱚᱨᱥᱚᱝ ᱥᱮ ᱦᱤᱱᱫᱩᱠᱚᱨᱚᱱ ᱨᱮᱱᱟᱜ ᱡᱟᱞ ᱠᱚ ᱵᱤᱪᱷᱟᱹᱣᱮᱫ ᱠᱟᱱᱟ ᱟᱵᱚ ᱥᱚᱢᱟᱡᱽ ᱛᱟᱞᱟᱨᱮ᱾ ᱛᱚ ᱛᱮᱦᱮᱧ ᱱᱚᱣᱟ ᱥᱯᱚᱥᱴᱚ ᱱᱩᱭ ᱫᱷᱚᱨᱚᱢ ᱯᱨᱚᱪᱟᱨᱚᱠ ᱠᱚ ᱞᱟᱹᱭ ᱯᱟᱥᱱᱟᱣᱮᱫᱼᱟ ᱡᱮ ᱟᱞᱮ ᱫᱚ ᱥᱚᱛ ᱱᱤᱨᱚᱝᱠᱚᱨ ᱢᱚᱱᱰᱚᱞ ᱠᱷᱚᱱᱟᱜ, ᱡᱟᱦᱟᱸ ᱨᱮᱫᱚ ᱨᱟᱡᱽ ᱢᱚᱦᱟᱨᱟᱡᱽ ᱥᱚᱛᱥᱚᱝ ᱵᱟᱨᱮ ᱛᱮᱠᱚ ᱦᱮᱡ ᱟᱠᱟᱱᱟ᱾ ᱛᱚ ᱛᱮᱦᱮᱧ ᱱᱩᱠᱩ ᱥᱯᱚᱥᱴᱚ ᱠᱚ ᱨᱚᱲᱮᱫ ᱛᱮ ᱯᱩᱨᱟᱹ ᱯᱩᱥᱴᱟᱹᱣ ᱵᱩᱡᱷᱟᱹᱜ ᱠᱟᱱ ᱨᱮᱦᱚᱸ ᱱᱩᱭ ᱠᱟᱹᱲᱤ ᱵᱷᱩᱞᱤ ᱢᱚᱦᱟᱫᱮᱵ ᱢᱟᱱᱰᱤ ᱛᱮᱦᱮᱧ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱚᱠᱟ ᱨᱮᱪᱚᱝ ᱚᱠᱟᱨᱮ ᱱᱩᱭ ᱵᱟᱵᱟᱫᱮ ᱠᱟᱱᱟ ᱟᱨ ᱚᱠᱟ ᱥᱮᱫ ᱨᱮ ᱜᱟᱹᱫᱩᱨᱚᱜ ᱠᱟᱱᱟ᱾ ᱛᱚ ᱱᱩᱭ ᱯᱤᱪᱷᱞᱟᱹ ᱨᱮ ᱵᱟᱵᱟᱫᱮ ᱠᱟᱱ ᱠᱷᱟᱱ ᱯᱟᱞᱮᱱ ᱫᱚ ᱡᱟᱸᱜᱟ ᱨᱮᱭ ᱜᱟᱹᱫᱩᱨᱚᱜ ᱠᱟᱱ, ᱯᱟᱞᱮᱱ ᱫᱚ ᱛᱤ ᱨᱮᱭ ᱜᱟᱹᱫᱩᱨᱚᱜ ᱠᱟᱱ᱾ ᱛᱚ ᱛᱤᱦᱤᱧ ᱥᱟᱞᱠᱷᱟᱱ ᱢᱩᱨᱢᱩ ᱜᱚᱢᱠᱮ ᱚᱠᱟ ᱴᱷᱮᱡ ᱪᱚ ᱱᱩᱭᱟᱜ ᱨᱟᱹᱜᱤ ᱟᱹᱲᱤᱥ ᱛᱟᱭ, ᱞᱮᱠᱤᱱ ᱱᱚᱣᱟ ᱥᱟᱹᱦᱤ ᱡᱤᱱᱤᱥ ᱦᱚᱸ ᱜᱟᱞᱟᱛ ᱨᱮᱭ ᱯᱷᱟᱭᱞᱟᱣᱟ, ᱪᱮ ᱥᱟᱹᱦᱤ ᱡᱤᱱᱤᱥ ᱦᱚᱸ ᱢᱤᱫᱴᱤᱡ ᱥᱟᱞᱠᱷᱟᱱ ᱢᱩᱨᱢᱩ ᱪᱮᱛᱟᱱ ᱨᱮ ᱟᱨᱳᱯ, ᱮᱞᱤᱜᱮᱥᱚᱱ ᱮ ᱞᱟᱜᱟᱣᱟ ᱡᱮ ᱥᱟᱞᱠᱷᱟᱱ ᱢᱩᱨᱢᱩ ᱜᱚᱢᱠᱮ ᱨᱮᱱ ᱪᱟᱢᱪᱟ ᱠᱚ, ᱵᱮᱞᱪᱟ ᱠᱚ ᱥᱟᱨᱱᱟ ᱫᱷᱚᱨᱚᱢ ᱯᱨᱚᱪᱟᱨᱚᱠ ᱠᱷᱟᱹᱛᱤᱨ ᱛᱮ ᱱᱚᱰᱮ ᱠᱚ ᱟᱠᱚᱴ ᱠᱮᱫ ᱠᱚᱣᱟ᱾ ᱮᱠᱪᱩᱭᱮᱞᱤ ᱱᱚᱣᱟ ᱫᱚ ᱮᱠᱟᱞ ᱜᱮ ᱵᱟᱝ ᱠᱟᱱᱟ᱾ ᱱᱩᱠᱩ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱢᱟ ᱵᱟᱝ ᱜᱮ ᱠᱟᱱᱟ ᱠᱚ᱾ ᱟᱫᱟᱨᱥ ᱡᱟᱦᱟᱸᱭ ᱟᱨᱚ ᱥᱟᱨᱱᱟ ᱫᱷᱚᱨᱚᱢ ᱠᱚ ᱞᱟᱹᱭᱮᱫ ᱫᱚ ᱟᱵᱚᱨᱮᱱ ᱟᱹᱫᱤᱵᱟᱹᱥᱤ ᱠᱚ, ᱱᱩᱠᱩ ᱦᱚᱸ ᱵᱟᱝ ᱠᱟᱱᱟ ᱠᱚ᱾ ᱪᱮᱫᱟᱜ ᱥᱮ ᱱᱩᱠᱩᱣᱟᱜ ᱢᱟ ᱥᱚᱛ ᱱᱤᱨᱚᱝᱠᱚᱨ ᱢᱚᱱᱰᱚᱞ ᱠᱟᱱᱟ, ᱥᱚᱛ ᱥᱚᱝ ᱵᱟᱨᱮᱛᱮ ᱱᱩᱠᱩᱣᱟᱜ ᱦᱮᱰᱠᱩᱣᱟᱴᱟᱨ, ᱦᱮᱰ ᱚᱯᱷᱤᱥ ᱫᱚ ᱫᱤᱞᱞᱤ ᱠᱷᱚᱱᱟᱜ᱾ ᱱᱩᱠᱩᱭᱤᱡ ᱯᱨᱚᱵᱷᱩ ᱥᱮ ᱱᱩᱠᱩᱭᱤᱡ ᱫᱮᱵᱚᱛᱟ ᱥᱮ ᱵᱚᱸᱜᱟ ᱫᱚ ᱢᱚᱦᱟᱨᱟᱡᱽ ᱠᱚ ᱢᱟᱱᱟᱣᱮ ᱠᱟᱱᱟ᱾ ᱛᱚ ᱱᱩᱱᱟᱹᱜ ᱴᱷᱤᱠ, ᱱᱩᱱᱟᱹᱜ ᱥᱯᱚᱥᱴᱚ ᱠᱟᱛᱷᱟ ᱛᱤᱦᱤᱧ ᱱᱩᱭ ᱠᱟᱹᱲᱤ ᱵᱷᱩᱞᱤ ᱢᱚᱦᱟᱫᱮᱵ ᱢᱟᱱᱰᱤ ᱵᱟᱭ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱱᱩᱭ ᱢᱚᱦᱟᱫᱮᱵ ᱢᱟᱱᱰᱤ ᱫᱚ ᱥᱟᱹᱨᱤ ᱛᱮᱜᱮ ᱢᱮᱫ ᱛᱟᱦᱮᱱ ᱛᱩᱞᱩᱡ ᱱᱩᱭᱮ ᱠᱟᱹᱲᱤ ᱟᱠᱟᱱᱟᱭ᱾ ᱟᱨ ᱱᱤᱦᱟᱹᱛ ᱯᱟᱞᱮᱱ ᱱᱩᱭᱟᱜ ᱚᱵᱚᱥᱛᱷᱟ ᱱᱚᱝᱠᱟᱱᱟᱜ ᱚᱵᱚᱥᱛᱷᱟ ᱜᱮ ᱦᱩᱭᱩᱜᱼᱟ᱾ ᱠᱟᱨᱚᱱ ᱥᱟᱹᱨᱤᱭᱟᱜ ᱡᱤᱱᱤᱥ ᱮᱲᱮ ᱨᱮᱭ ᱠᱩᱨᱩᱢᱩᱴᱩ ᱠᱟᱱᱟ᱾ ᱟᱨ ᱥᱟᱹᱨᱤ ᱫᱷᱚᱨᱚᱢ ᱯᱨᱚᱪᱟᱨᱚᱠ ᱠᱟᱱᱟᱭ, ᱥᱟᱹᱨᱤ ᱫᱷᱚᱨᱚᱢ ᱨᱮᱱ ᱟᱹᱲᱭᱟᱹ ᱠᱟᱱᱟᱭ᱾ ᱛᱚ ᱥᱟᱹᱨᱤ ᱥᱟᱹᱨᱤ ᱨᱚᱲᱟ, ᱥᱟᱹᱨᱤ ᱥᱟᱹᱨᱤ ᱠᱟᱹᱢᱤᱭᱟ᱾ ᱟᱨᱮ ᱵᱷᱟᱭ, ᱱᱚᱰᱮ ᱜᱮᱛᱚ ᱯᱨᱚᱢᱟᱱᱚᱜ ᱠᱟᱱᱟ᱾ ᱛᱮᱦᱮᱧ ᱚᱠᱟ ᱴᱷᱮᱡ ᱠᱚ ᱞᱟᱹᱭ ᱠᱟᱜᱼᱟ ᱛᱮᱦᱮᱧ ᱡᱮ ᱟᱞᱮ ᱫᱚ ᱥᱟᱨᱱᱟ ᱫᱷᱚᱨᱚᱢ ᱯᱨᱚᱪᱟᱨᱚᱠ ᱠᱟᱱᱟᱞᱮ? ᱚᱠᱟ ᱴᱷᱮᱡ ᱠᱚ ᱞᱟᱹᱭ ᱠᱟᱜᱼᱟ ᱱᱩᱠᱩ ᱡᱮ ᱟᱞᱮ ᱫᱚ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱠᱟᱱᱟᱞᱮ? ᱛᱚ ᱛᱮᱦᱮᱧ ᱱᱚᱣᱟ ᱮᱲᱮᱭᱟᱜ ᱠᱟᱛᱷᱟ ᱥᱟᱹᱨᱤ ᱨᱮᱭ ᱯᱚᱨᱤᱱᱚᱛᱚᱭᱮᱜᱼᱟ᱾ ᱢᱮᱱᱫᱚ ᱱᱩᱭ ᱢᱚᱦᱟᱫᱮᱵ ᱢᱟᱱᱰᱤ ᱥᱟᱹᱨᱤ ᱢᱮᱱ ᱠᱟᱛᱮᱫ ᱮᱲᱮᱭ ᱠᱟᱹᱢᱤ ᱠᱟᱱᱟ, ᱮᱲᱮᱭ ᱨᱚᱲ ᱠᱟᱱᱟ᱾ ᱛᱚ ᱱᱩᱠᱩ ᱢᱚᱦᱟᱫᱮᱵ ᱢᱟᱱᱰᱤ ᱞᱮᱠᱟᱱ ᱠᱚ ᱵᱷᱟᱹᱲᱩᱣᱟᱹ ᱪᱚᱫᱟ ᱥᱚᱢᱟᱡᱽ ᱨᱮ ᱟᱵᱚ ᱦᱟᱯᱟᱴᱤᱧ ᱨᱮᱱᱟᱜ, ᱥᱚᱢᱟᱡᱽ ᱨᱮ ᱟᱵᱚ ᱫᱚᱱᱫᱚ ᱞᱟᱜᱟᱣ ᱦᱚᱪᱚ ᱨᱮᱱᱟᱜ, ᱥᱚᱢᱟᱡᱽ ᱨᱮ ᱛᱩᱯᱩᱫ ᱛᱟᱯᱟᱢ ᱞᱟᱹᱜᱤᱫ ᱠᱩᱨᱩᱢᱩᱴᱩ᱾ ᱦᱟᱨ ᱫᱤᱱ ᱟᱵᱚᱣᱟᱜ ᱥᱳᱥᱟᱞ ᱢᱤᱰᱤᱭᱟ ᱨᱮ ᱟᱵᱚ ᱵᱚ ᱧᱮᱞ ᱫᱟᱲᱮᱭᱟᱜᱼᱟ, ᱢᱚᱦᱟᱫᱮᱵ ᱢᱟᱱᱰᱤ, ᱢᱚᱦᱟᱫᱮᱵ, ᱢᱮᱱ ᱜᱟᱱᱚᱜᱼᱟ ᱢᱚᱦᱟᱜᱟᱹᱭ, ᱫᱤᱱ ᱜᱮ ᱱᱩᱭᱟᱜ ᱚᱞ ᱛᱮ, ᱛᱚᱞ ᱛᱮ ᱟᱨ ᱨᱚᱲ ᱛᱮ ᱥᱮᱸᱜᱮᱞ ᱚᱵᱷᱤᱡᱟᱱ ᱠᱚ ᱫᱟᱞ ᱠᱚᱢᱟ, ᱛᱚᱞ ᱠᱚᱢᱟ, ᱱᱚᱝᱠᱟᱱᱟᱜ ᱠᱟᱛᱷᱟ ᱜᱮ᱾ ᱥᱮᱸᱜᱮᱞ ᱚᱵᱷᱤᱡᱟᱱ ᱪᱮᱛᱟᱱ ᱦᱟᱢᱞᱟ ᱦᱩᱭᱩᱜ ᱢᱟ, ᱱᱚᱝᱠᱟᱱᱟᱜ ᱵᱟᱨᱛᱟ ᱜᱮ, ᱱᱚᱝᱠᱟᱱᱟᱜ ᱚᱞ ᱜᱮ, ᱱᱚᱝᱠᱟᱱᱟᱜ ᱨᱚᱲ ᱜᱮ ᱛᱟᱭ ᱱᱩᱭ ᱢᱚᱦᱟᱜᱟᱹᱭ ᱴᱷᱮᱡ ᱠᱷᱚᱱᱟᱜ ᱟᱸᱡᱚᱢᱚᱜᱼᱟ᱾ ᱛᱚ ᱯᱟᱞᱮᱱ ᱜᱟᱛᱮ ᱠᱚ, ᱟᱵᱚ ᱛᱮᱦᱮᱧᱟᱜ ᱵᱷᱤᱰᱤᱭᱳ ᱨᱮ ᱨᱚᱲ ᱛᱮ ᱟᱹᱲᱤᱥ ᱯᱮ ᱵᱩᱡᱷᱟᱹᱣᱮᱫ ᱜᱮᱭᱟ, ᱢᱮᱱᱠᱷᱟᱱ ᱨᱚᱲ ᱛᱮ ᱵᱟᱫᱽᱫᱷᱚ ᱦᱩᱭᱩᱜ ᱠᱟᱱᱟ, ᱨᱚᱲ ᱛᱤᱧ ᱵᱚᱲᱦᱮᱜ ᱠᱟᱱᱟ᱾ ᱪᱮᱫᱟᱜ ᱥᱮ ᱱᱩᱭ ᱥᱟᱹᱨᱤ ᱫᱷᱚᱨᱚᱢ ᱞᱟᱹᱭᱟᱱ ᱦᱚᱲ, ᱥᱟᱹᱨᱤ ᱫᱷᱚᱨᱚᱢ ᱢᱟᱱᱟᱣᱟᱱ ᱦᱚᱲ, ᱡᱟᱦᱟᱸᱭ ᱫᱚ ᱟᱠᱚ ᱠᱚᱨᱮᱱ ᱜᱩᱨᱩ ᱠᱚᱠᱚ ᱞᱟᱹᱭᱟ ᱡᱮ ᱥᱟᱹᱨᱤ ᱥᱟᱹᱨᱤ ᱵᱚ ᱨᱚᱲᱮᱫ ᱛᱮ, ᱥᱟᱹᱨᱤ ᱥᱟᱹᱨᱤ ᱵᱚ ᱠᱟᱹᱢᱤ ᱠᱟᱱᱛᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱛᱚ ᱛᱮᱦᱮᱧ ᱱᱩᱭ ᱢᱚᱦᱟᱫᱮᱵ ᱢᱟᱱᱰᱤ ᱪᱮᱫᱟᱜ ᱮᱲᱮᱭᱟᱜ ᱠᱟᱛᱷᱟ ᱥᱟᱹᱨᱤ ᱢᱮᱱᱛᱮ ᱫᱤᱥᱚᱢ ᱦᱚᱲᱮ ᱢᱟᱹᱞᱟᱹᱭ ᱦᱚᱪᱚᱭᱮᱫ ᱠᱚᱣᱟ? ᱛᱮᱦᱮᱧ ᱪᱮᱫᱟᱜ ᱜᱮ ᱱᱩᱭ ᱥᱟᱹᱨᱤᱭᱟᱜ ᱠᱟᱛᱷᱟ ᱫᱤᱥᱚᱢ ᱦᱚᱲ ᱛᱟᱞᱟᱨᱮ ᱵᱟᱭ ᱞᱟᱹᱭ ᱯᱟᱥᱱᱟᱣ ᱮᱫᱟ? ᱡᱟᱦᱟᱸ ᱨᱮᱫᱚ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱜᱮ ᱱᱚᱰᱮ ᱵᱟᱝ ᱠᱟᱱᱟ ᱠᱚ, ᱥᱟᱨᱱᱟ ᱫᱷᱚᱨᱚᱢ ᱯᱨᱚᱪᱟᱨᱚᱠ ᱜᱮ ᱵᱟᱝ ᱠᱟᱱᱟ ᱠᱚ, ᱟᱨ ᱱᱩᱭᱮ ᱞᱟᱹᱭ ᱜᱚᱫ ᱠᱮᱫᱟᱭ, ᱰᱷᱚᱞᱠᱤ ᱯᱤᱴᱟᱹᱣ ᱜᱚᱫ ᱠᱮᱫ ᱛᱟᱭᱟ ᱡᱮ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱥᱟᱨᱱᱟ ᱫᱷᱚᱨᱚᱢ ᱯᱨᱚᱪᱟᱨᱚᱠ ᱠᱚ ᱠᱟᱞᱞᱟᱵᱮᱲᱟ ᱟᱛᱳ ᱨᱮᱠᱚ ᱛᱚᱞ ᱚᱪᱚᱭᱮᱱᱟ᱾ ᱛᱚ ᱜᱟᱛᱮ ᱠᱚ, ᱢᱟ ᱛᱮᱦᱮᱧ ᱱᱩᱭ ᱢᱚᱦᱟᱜᱟᱹᱭ ᱥᱮ ᱢᱚᱦᱟᱫᱮᱵ ᱢᱟᱱᱰᱤᱭᱟᱜ ᱠᱟᱛᱷᱟ ᱟᱸᱡᱚᱢ ᱛᱮ ᱢᱟ ᱟᱞᱚᱵᱚ ᱯᱟᱹᱛᱭᱟᱹᱣ ᱠᱚᱜ ᱢᱟ᱾ ᱱᱩᱭ ᱢᱚᱦᱟᱫᱮᱵ ᱢᱟᱱᱰᱤ ᱫᱚ ᱡᱟᱣ ᱫᱤᱱ ᱜᱮ ᱮᱲᱮ ᱠᱟᱛᱷᱟᱭ ᱞᱟᱹᱭᱟ᱾ ᱢᱮᱱᱫᱚ ᱱᱩᱭᱟᱜ ᱦᱟᱛᱟᱝ ᱫᱚ ᱯᱟᱞᱮᱱ ᱜᱩᱨᱤᱡ ᱛᱤᱡᱩ ᱛᱮᱱᱟᱜ ᱥᱮ ᱱᱤᱫᱤᱨ ᱠᱚᱠᱚ ᱡᱚᱢ ᱪᱟᱵᱟᱣ ᱟᱠᱟᱫ ᱛᱟᱭ ᱛᱮ ᱛᱮᱦᱮᱧ ᱟᱞᱛᱩ ᱯᱷᱟᱞᱛᱩ ᱵᱚᱠᱟᱜ ᱮ ᱮᱦᱚᱵ ᱠᱮᱜᱼᱟᱭ, ᱡᱟᱦᱟᱸ ᱫᱚ ᱥᱟᱹᱨᱤᱭᱟᱜ ᱜᱷᱚᱴᱚᱱᱟ ᱵᱟᱝ ᱞᱟᱹᱭ ᱠᱟᱛᱮᱫ ᱚᱱᱟ ᱢᱤᱫ ᱞᱮᱠᱟ ᱥᱚᱢᱟᱡᱽ ᱨᱮ ᱫᱚᱱᱫᱚ ᱵᱮᱱᱟᱣ ᱞᱟᱹᱜᱤᱫ ᱮ ᱠᱩᱨᱩᱢᱩᱴᱩ ᱠᱟᱱᱟᱭ᱾ ᱛᱚ ᱫᱮᱞᱟᱝ ᱜᱟᱛᱮ ᱠᱚ, ᱟᱨᱦᱚᱸ ᱢᱤᱫ ᱜᱚᱢᱠᱮᱭᱟᱜ ᱠᱟᱛᱷᱟ ᱵᱚ ᱟᱸᱡᱚᱢ ᱞᱮᱜᱮ, ᱡᱟᱦᱟᱸ ᱫᱚ ᱱᱚᱣᱟ ᱠᱟᱞᱞᱟᱵᱮᱲᱟ ᱟᱛᱳ ᱨᱮᱱ ᱟᱥᱯᱟᱥ ᱟᱥᱟ ᱨᱮᱱ ᱞᱤᱰᱟᱨ ᱵᱟᱨᱭᱟ ᱜᱚᱢᱠᱮ ᱥᱟᱞᱟᱜ ᱟᱵᱚ ᱵᱚ ᱨᱚᱯᱚᱲ ᱞᱮᱱᱟ, ᱩᱱᱠᱤᱱᱟᱜ ᱠᱟᱛᱷᱟ ᱟᱵᱚ ᱟᱸᱡᱚᱢ ᱞᱮᱜᱮ, ᱪᱮᱫ ᱠᱤᱱ ᱞᱟᱹᱭ ᱠᱟᱫᱼᱟ᱾ ᱦᱳᱭ, ᱢᱟ ᱡᱚᱦᱟᱨ ᱜᱚᱢᱠᱮ, ᱵᱷᱚᱭᱮᱥ ᱚᱯᱷ ᱠᱮᱨᱟᱞ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱵᱟᱱᱫᱷᱣᱟᱱ ᱵᱞᱚᱠ ᱟᱥᱟ ᱯᱨᱮᱥᱤᱰᱮᱱᱴ ᱛᱚ? ᱦᱮᱸ, ᱯᱨᱮᱥᱤᱰᱮᱱᱴ ᱞᱤᱧ ᱛᱟᱦᱮᱸ ᱠᱟᱱᱟ ᱧᱩᱛᱩᱢ ᱨᱮ᱾ ᱟᱪᱪᱷᱟ, ᱟᱪᱪᱷᱟ᱾ ᱢᱮᱱᱠᱷᱟᱱ ᱱᱚᱸᱰᱮ ᱫᱚ ᱴᱤᱢ ᱵᱟᱹᱱᱩᱜ ᱛᱟᱹᱞᱤᱧᱟ᱾ ᱟᱪᱪᱷᱟ, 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 ᱟᱪᱪᱷᱟ᱾ ᱟᱪᱪᱷᱟ, ᱱᱤᱛ ᱡᱚᱠᱷᱚᱡ ᱡᱟᱦᱟᱸ ᱟᱯᱮ ᱵᱟᱱᱫᱷᱣᱟᱱ ᱵᱞᱚᱠ ᱨᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱱᱚᱣᱟ ᱤᱫᱤ ᱠᱟᱛᱮ ᱟᱵᱤᱱᱟᱜ ᱚᱯᱤᱱᱤᱭᱚᱱ ᱪᱮᱫ ᱵᱟᱲᱟᱭ ᱛᱮᱱᱟᱜ ᱢᱮᱱᱟᱜ ᱛᱟᱵᱮᱱᱟ? ᱟᱹᱞᱤᱧᱟᱜ ᱚᱯᱤᱱᱤᱭᱚᱱ ᱡᱟᱦᱟᱸ ᱴᱩᱠᱩ ᱞᱤᱧ ᱵᱟᱲᱟᱭᱟ ᱟᱹᱞᱤᱧ, ᱦᱳᱭ᱾ ᱚᱱᱟ ᱫᱚ ᱦᱩᱭᱩᱜ ᱠᱟᱱᱟ, ᱩᱱᱠᱩ ᱫᱚ ᱦᱤᱱᱫᱩ ᱫᱷᱚᱨᱚᱢ ᱨᱮᱱ ᱥᱚᱛ ᱥᱚᱝᱜᱚ ᱢᱤᱫᱴᱤᱡ ᱴᱤᱢ ᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱩᱱᱠᱩ ᱫᱚ ᱚᱱᱟ ᱵᱮᱞᱯᱟᱦᱟᱲᱤ ᱥᱮ ᱚᱠᱟ ᱥᱮᱱ ᱢᱤᱫᱴᱟᱝ ᱫᱟᱜ ᱠᱚᱠᱚ ᱧᱩ ᱵᱟᱲᱟ ᱠᱟᱛᱮ ᱠᱚ ᱨᱩᱣᱟᱹ ᱦᱟᱹᱥᱩ ᱠᱚ ᱵᱮᱥᱚᱜ ᱵᱟᱲᱟᱜ ᱠᱟᱱ ᱛᱟᱦᱮᱸ ᱠᱟᱱ ᱫᱚ᱾ ᱦᱮᱸ᱾ ᱱᱚᱜᱼᱚ ᱱᱚᱝᱠᱟ ᱵᱚᱸᱜᱟ ᱵᱩᱨᱩ ᱠᱚ ᱪᱟᱞᱟᱣ ᱵᱟᱲᱟᱜ ᱠᱟᱱ ᱛᱟᱦᱮᱸ ᱠᱟᱱᱟ᱾ ᱩᱱᱠᱩ ᱫᱚ ᱦᱤᱱᱫᱩ ᱫᱷᱚᱨᱚᱢ ᱨᱮᱱ ᱜᱮ ᱢᱤᱫ ᱚᱝᱥᱚ, ᱥᱚᱛ ᱥᱚᱝᱜᱷᱚ ᱡᱟᱦᱟᱸ ᱠᱚ ᱢᱮᱛᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱨ ᱟᱹᱞᱤᱧᱟᱜ ᱫᱚ ᱟᱥᱟ ᱴᱤᱢ ᱫᱚ ᱱᱚᱰᱮ ᱵᱮᱨᱮᱫ ᱵᱟᱹᱱᱩᱜ ᱛᱟᱹᱞᱤᱧᱟ᱾ ᱟᱪᱪᱷᱟ, ᱟᱪᱪᱷᱟ, ᱟᱪᱪᱷᱟ᱾ ᱟᱨ ᱠᱟᱹᱢᱤ ᱦᱚᱨᱟ ᱦᱚᱸ ᱱᱤᱛᱚᱜ ᱥᱚᱫᱚ ᱫᱚ ᱵᱚᱱᱫᱚ ᱜᱮ ᱛᱟᱞᱤᱧᱟ᱾ ᱟᱪᱪᱷᱟ, ᱟᱪᱪᱷᱟ᱾ ᱟᱪᱪᱷᱟ, ᱠᱟᱞᱟᱵᱮᱲᱟ ᱟᱛᱩ ᱨᱮ ᱡᱟᱦᱟᱸ ᱠᱚ ᱧᱮᱞᱚᱜ ᱠᱟᱱᱟ, ᱱᱩᱠᱩ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱟᱵᱮᱱ ᱨᱮᱱ ᱴᱤᱢ ᱫᱚ ᱫᱷᱚᱨᱚᱢ ᱯᱨᱚᱪᱟᱨᱚᱠ ᱫᱚ ᱵᱟᱝ ᱠᱟᱱᱟ ᱠᱚ, ᱱᱚᱣᱟ ᱜᱮᱛᱚ? ᱵᱟᱝ ᱠᱟᱱᱟ ᱠᱚ, ᱵᱟᱝ ᱠᱟᱱᱟ ᱠᱚ᱾ ᱟᱞᱮ ᱨᱮᱱ ᱴᱤᱢ ᱜᱮ ᱵᱮᱨᱮᱫ ᱵᱟᱹᱱᱩᱜᱼᱟ᱾ ᱟᱪᱪᱷᱟ, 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 ᱟᱪᱪᱷᱟ᱾ ᱟᱪᱪᱷᱟ, ᱱᱚᱰᱮ ᱢᱤᱫ ᱞᱮᱠᱟ ᱥᱳᱥᱟᱞ ᱢᱤᱰᱤᱭᱟ ᱨᱮ ᱥᱟᱸᱜᱮ ᱠᱮ ᱥᱟᱸᱜᱮ ᱠᱚ ᱵᱷᱟᱭᱨᱟᱞ ᱮᱫ ᱡᱮ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱥᱟᱨᱱᱟ ᱫᱷᱚᱨᱚᱢ ᱦᱚᱲ ᱫᱷᱚᱨᱚᱢ ᱯᱨᱚᱪᱟᱨ ᱠᱚ ᱵᱚᱞᱚ ᱟᱠᱟᱱᱟ ᱟᱨ ᱠᱚ ᱛᱚᱞ ᱦᱚᱪᱚ ᱟᱠᱟᱱᱟ᱾ ᱦᱮᱸ, ᱱᱚᱣᱟ ᱫᱚ ᱤᱫᱤ ᱠᱟᱛᱮ ᱪᱮᱫ ᱵᱮᱱ ᱞᱟᱹᱭᱟ ᱡᱮ ᱱᱚᱣᱟ ᱫᱚ ᱵᱤᱵᱷᱨᱟᱱᱛᱤ ᱢᱩᱞᱚᱠ ᱠᱟᱛᱷᱟ ᱠᱟᱱᱟ ᱥᱮ ᱵᱟᱝ ᱠᱟᱱᱟ? ᱦᱮᱸ, ᱱᱚᱣᱟ ᱫᱚ ᱵᱤᱵᱷᱨᱟᱱᱛᱤ ᱢᱩᱞᱚᱠ ᱠᱟᱛᱷᱟ ᱠᱟᱱ ᱜᱮᱭᱟ᱾ ᱱᱚᱣᱟ ᱫᱚ ᱵᱤᱵᱷᱨᱟᱱᱛᱤ ᱢᱩᱞᱚᱠ ᱠᱟᱛᱷᱟ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱨ ᱠᱟᱞᱟᱵᱮᱲᱟ ᱫᱚ ᱦᱩᱭᱩᱜ ᱠᱟᱱᱟ, ᱟᱵᱮᱱ ᱞᱤᱧ ᱞᱟᱹᱭ ᱟᱵᱮᱱ ᱠᱟᱱᱟ, ᱵᱚᱨᱚ ᱚᱧᱪᱚᱞ, ᱟᱸᱠᱚᱨ ᱚᱧᱪᱚᱞ ᱯᱟᱲᱟᱜ ᱠᱟᱱᱟ, ᱵᱚᱨᱚ ᱵᱞᱚᱠ ᱯᱟᱲᱟᱜ ᱠᱟᱱᱟ ᱠᱟᱞᱟᱵᱮᱲᱟ ᱫᱚ᱾ ᱟᱪᱪᱷᱟ, ᱟᱪᱪᱷᱟ, ᱟᱪᱪᱷᱟ᱾ ᱟᱹᱞᱤᱧ ᱫᱚ ᱦᱩᱭᱩᱜ ᱠᱟᱱᱟᱞᱤᱧ ᱵᱟᱸᱫᱷᱟᱱ ᱵᱞᱚᱠ ᱨᱮᱱ᱾ ᱵᱟᱸᱫᱷᱣᱟᱱ ᱵᱞᱚᱠ ᱨᱮᱱ᱾ ᱦᱮᱸ, ᱠᱤᱱᱛᱩ ᱵᱟᱸᱫᱷᱟᱱ ᱵᱞᱚᱠ ᱨᱮᱱᱟᱜ ᱠᱟᱞᱟᱵᱮᱲᱟ ᱫᱚ ᱥᱩᱨ ᱜᱮ ᱨᱮᱦᱚᱸ, ᱠᱤᱱᱛᱩ ᱚᱱᱟ ᱟᱸᱠᱚᱨ ᱚᱧᱪᱚᱞᱮ ᱯᱟᱲᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ? ᱴᱷᱤᱠ ᱜᱮᱭᱟ᱾ ᱛᱟᱦᱞᱮ ᱢᱤᱫ ᱞᱮᱠᱟ ᱵᱮᱢᱚᱛᱞᱚᱵ ᱥᱟᱞᱠᱷᱟᱱ ᱢᱩᱨᱢᱩ ᱪᱮᱛᱟᱱ ᱠᱩᱭᱟᱹ ᱠᱚ ᱞᱟᱜᱟᱣᱮᱫᱼᱟ ᱛᱚ, ᱵᱟᱝ? ᱦᱮᱸ, ᱱᱚᱣᱟ ᱫᱚ ᱚᱱᱟᱜᱮ᱾ ᱦᱳᱭ, ᱦᱳᱭ᱾ ᱠᱟᱨᱚᱱ, ᱦᱮᱸ, ᱟᱨ ᱚᱸᱰᱮ ᱟᱥᱟ ᱨᱮᱭᱟᱜ ᱴᱤᱢ ᱦᱚᱸ ᱵᱮᱨᱮᱫ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱥᱮᱫᱟᱭ ᱛᱟᱦᱮᱸ ᱠᱟᱱᱟ ᱟᱹᱰᱤ ᱢᱟᱲᱟᱝ ᱥᱮ, ᱚᱱᱟ ᱞᱮᱠᱟᱛᱮ ᱟᱹᱞᱤᱧ ᱯᱨᱮᱥᱤᱰᱮᱱᱴ ᱞᱮᱠᱟᱛᱮ ᱢᱮᱱᱟᱜ ᱞᱤᱧ, ᱠᱤᱱᱛᱩ ᱠᱟᱹᱢᱤ ᱨᱮᱫᱚ ᱱᱤᱛᱚᱜ ᱦᱚᱸ ᱵᱟᱹᱱᱩᱜ ᱞᱮᱭᱟ᱾ ᱟᱪᱪᱷᱟ, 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 ᱟᱪᱪᱷᱟ᱾ ᱴᱷᱤᱠ ᱜᱮᱭᱟ᱾ ᱴᱷᱤᱠ ᱜᱮᱭᱟ, ᱢᱟ ᱡᱚᱦᱟᱨ ᱜᱮ᱾ ᱦᱳᱭ, ᱢᱟ ᱡᱚᱦᱟᱨ, ᱡᱚᱦᱟᱨ, ᱡᱚᱦᱟᱨ᱾ ᱦᱮᱞᱳ᱾ ᱦᱳᱭ, ᱡᱚᱦᱟᱨ ᱜᱮ ᱜᱚᱢᱠᱮ, ᱵᱷᱚᱭᱮᱥ ᱚᱯᱷ ᱠᱷᱮᱨᱣᱟᱞ ᱨᱮ ᱥᱟᱹᱜᱩᱱ ᱫᱟᱨᱟᱢ᱾ ᱦᱮᱸ, ᱦᱮᱸ, ᱡᱚᱦᱟᱨ ᱜᱮ᱾ ᱟᱪᱪᱷᱟ, ᱟᱵᱮᱱ ᱫᱚ ᱢᱟᱱᱵᱟᱡᱟᱨ ᱵᱞᱚᱠ 2 ᱨᱮᱱ ᱟᱥᱟ ᱯᱨᱮᱥᱤᱰᱮᱱᱴ ᱥᱮ ᱥᱮᱠᱨᱮᱴᱟᱨᱤ? ᱦᱮᱸ, ᱥᱮᱠᱨᱮᱴᱟᱨᱤ᱾ ᱥᱮᱠᱨᱮᱴᱟᱨᱤ᱾ ᱧᱩᱛᱩᱢ ᱛᱟᱵᱮᱱ ᱠᱟᱹᱴᱤᱡ ᱵᱮᱱ ᱞᱟᱹᱭᱟ? ᱧᱩᱛᱩᱢ ᱛᱟᱹᱞᱤᱧ ᱫᱚ ᱱᱤᱢᱟᱭ ᱪᱚᱱᱫᱨᱚ ᱢᱩᱨᱢᱩ᱾ ᱟᱪᱪᱷᱟ, ᱱᱤᱛ ᱚᱠᱛᱚ ᱨᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱵᱟᱝᱢᱟ ᱟᱯᱮ ᱵᱳᱨᱳ ᱵᱟᱸᱫᱷᱣᱟᱱ ᱨᱮᱜᱮ ᱱᱤᱛ ᱠᱟᱞᱞᱟᱵᱮᱲᱟ ᱟᱛᱩ ᱨᱮ ᱥᱟᱨᱱᱟ ᱫᱷᱚᱨᱚᱢ ᱯᱨᱚᱪᱟᱨᱚᱠ ᱥᱮᱸᱜᱮᱞ ᱚᱵᱷᱤᱡᱟᱱ ᱨᱮᱱ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱠᱚ ᱥᱟᱨᱱᱟ ᱫᱷᱚᱨᱚᱢ ᱯᱨᱚᱪᱟᱨ ᱠᱷᱟᱹᱛᱤᱨ ᱠᱚ ᱟᱛᱩ ᱨᱮᱠᱚ ᱛᱚᱞ ᱫᱚᱦᱚ ᱞᱮᱫ ᱠᱚᱣᱟ᱾ ᱟᱵᱮᱱᱟᱜ ᱵᱟᱰᱟᱭ ᱛᱮ ᱪᱮᱫ ᱵᱟᱰᱟᱭ ᱢᱮᱱᱟᱜᱼᱟ? ᱵᱟᱝ, ᱱᱚᱣᱟ ᱫᱚ ᱟᱹᱞᱤᱧᱟᱜ ᱵᱞᱚᱠ ᱨᱮ IB ᱦᱚᱸ ᱦᱚᱞᱟᱭ ᱯᱷᱳᱱ ᱞᱟᱜᱼᱟ, ᱵᱳᱨᱳ ᱛᱷᱟᱱᱟ ᱠᱷᱚᱱᱟᱜ IB ᱦᱚᱸ ᱯᱷᱳᱱ ᱞᱮᱫᱟᱭ᱾ ᱢᱟᱱᱵᱟᱡᱟᱨ 2 ᱨᱮ 192ᱴᱤ ᱵᱩᱛᱷ ᱢᱮᱱᱟᱜᱼᱟ, ᱛᱟᱨ ᱵᱷᱤᱛᱤᱨ ᱨᱮ ᱠᱟᱞᱞᱟᱵᱮᱲᱟ ᱵᱩᱛᱷ ᱠᱟᱱᱟ᱾ ᱵᱟᱸᱫᱷᱣᱟᱱ, ᱵᱳᱨᱳ ᱛᱷᱟᱱᱟ ᱠᱷᱚᱱᱟᱜ ᱠᱟᱞᱞᱟᱵᱮᱲᱟ ᱫᱩᱨᱚᱛᱛᱚ 20 ᱛᱷᱮᱠᱮ 25 ᱠᱤᱞᱳᱢᱤᱴᱟᱨ᱾ ᱟᱪᱪᱷᱟ, ᱟᱪᱪᱷᱟ᱾ ᱟᱵᱚᱣᱟᱜ ᱡᱟᱦᱟᱸ ᱥᱚᱢᱚᱥᱥᱟ ᱡᱟᱦᱟᱸ ᱞᱟᱹᱭᱩᱜ ᱠᱟᱱᱟ, ᱡᱟᱦᱟᱸ ᱠᱚ ᱞᱟᱹᱭ ᱦᱚᱪᱚᱭ ᱠᱟᱱᱟ, ᱟᱫᱚ ᱵᱟᱝ ᱠᱟᱱᱟ, ᱥᱟᱞᱠᱷᱟᱱ ᱢᱩᱨᱢᱩ ᱫᱳᱥᱤ ᱦᱩᱭᱩᱜ ᱠᱟᱱᱟ, ᱥᱮᱸᱜᱮᱞ ᱚᱵᱷᱤᱡᱟᱱ ᱨᱮᱱ ᱫᱚ ᱪᱤᱞᱤ ᱦᱚᱸ ᱵᱟᱝ ᱠᱟᱱᱟ ᱠᱚ᱾ ᱟᱪᱪᱷᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱦᱚᱸ ᱵᱟᱝ ᱠᱟᱱᱟ ᱠᱚ, ᱥᱟᱨᱱᱟ ᱫᱷᱚᱨᱚᱢ ᱨᱮᱱ ᱦᱚᱸ ᱵᱟᱝ ᱠᱟᱱᱟ ᱠᱚ᱾ ᱟᱵᱚᱨᱮᱱ ᱥᱟᱱᱛᱟᱲ ᱵᱚᱭᱦᱟ ᱠᱟᱱ ᱜᱮᱭᱟ ᱠᱚ᱾ ᱱᱩᱠᱩ ᱫᱚ ᱟᱵᱚ ᱥᱚᱢᱟᱡᱽ ᱜᱚᱡ ᱠᱟᱹᱢᱤ ᱨᱮᱱ ᱯᱟᱨᱴᱤ ᱠᱟᱱᱟ ᱠᱚ᱾ ᱟᱪᱪᱷᱟ, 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 ᱟᱪᱪᱷᱟ᱾ ᱱᱤᱭᱟᱹ ᱨᱤᱯᱳᱨᱴ ᱢᱮᱱᱟᱜ ᱛᱟᱹᱞᱤᱧᱟ᱾ ᱟᱪᱪᱷᱟ, ᱟᱵᱮᱱ ᱚᱸᱰᱮ ᱠᱷᱚᱱᱟᱜ ᱰᱤᱯᱷᱟᱨᱮᱱᱴ ᱛᱤᱱᱟᱹᱜ ᱵᱮᱱ ᱦᱩᱭᱩᱜᱼᱟ? ᱟᱞᱮ ᱱᱚᱰᱮ ᱠᱷᱚᱱᱟᱜ ᱫᱚ ᱳᱭ ᱢᱚᱴᱟᱢᱩᱴᱤ ᱳᱭ 26 ᱛᱷᱮᱠᱮ 27 ᱠᱤᱞᱳᱢᱤᱴᱟᱨ᱾ ᱟᱪᱪᱷᱟ, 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 ᱟᱪᱪᱷᱟ᱾ ᱟᱪᱪᱷᱟ, ᱟᱵᱮᱱᱟᱜ ᱰᱤᱴᱮᱞᱥ ᱫᱚ ᱱᱤᱱᱟᱹᱜ ᱜᱮ ᱢᱮᱱᱟᱜᱼᱟ, ᱥᱮ ᱪᱮᱫ? ᱦᱮᱞᱳ᱾ ᱦᱮᱸ᱾ ᱛᱚ, ᱱᱚᱣᱟ ᱟᱹᱞᱤᱧᱟᱜ ᱢᱮᱱ ᱡᱮ ᱱᱚᱜᱼᱚᱭ ᱡᱮ ᱥᱟᱞᱠᱷᱟᱱ ᱢᱩᱨᱢᱩ ᱧᱩᱛᱩᱢ ᱛᱮ ᱱᱤᱛᱚᱜ ᱥᱳᱥᱟᱞ ᱢᱤᱰᱤᱭᱟ ᱨᱮᱠᱚ ᱨᱚᱲ ᱢᱟᱸᱜᱟᱞᱮᱜᱼᱟ ᱡᱮ ᱥᱟᱨᱱᱟ ᱫᱷᱚᱨᱚᱢ ᱯᱨᱚᱪᱟᱨᱚᱠ ᱥᱮᱸᱜᱮᱞ ᱚᱵᱷᱤᱡᱟᱱ ᱨᱮᱱ ᱪᱟᱢᱪᱟ ᱠᱚ ᱛᱚᱞ ᱦᱚᱪᱚ ᱟᱠᱟᱱᱟ᱾ ᱟᱫᱚ ᱱᱚᱣᱟ ᱤᱫᱤ ᱠᱟᱛᱮ ᱩᱱᱠᱩ ᱦᱚᱲ ᱪᱮᱫ ᱵᱮᱱ ᱢᱮᱛᱟ ᱠᱚᱣᱟ? ᱵᱟᱝ, ᱱᱚᱣᱟ ᱫᱚ ᱥᱟᱞᱠᱷᱟᱱ ᱢᱩᱨᱢᱩ ᱫᱚ ᱥᱟᱛᱴᱤ ᱨᱟᱡᱽ ᱨᱮ, ᱵᱷᱟᱨᱚᱛ ᱵᱚᱨᱥᱚ ᱨᱮᱭᱟᱜ ᱥᱟᱛᱴᱤ ᱨᱟᱡᱽ ᱨᱮ ᱠᱟᱹᱢᱤ ᱠᱟᱱᱟ, ᱵᱤᱦᱟᱨ, ᱵᱮᱝᱜᱚᱞ, ᱩᱲᱤᱥᱥᱟ, ᱟᱥᱟᱢ, ᱦᱮᱸ, ᱱᱚᱝᱠᱟ ᱠᱟᱛᱮ ᱦᱤᱢᱟᱪᱚᱞ ᱯᱨᱚᱫᱮᱥ, ᱛᱨᱤᱯᱩᱨᱟ ᱨᱟᱡᱽᱡᱚ ᱨᱮ᱾ ᱱᱚᱣᱟ ᱫᱚ, ᱱᱚᱣᱟ ᱥᱟᱛᱴᱤ ᱜᱮ ᱪᱷᱳᱴᱳ ᱠᱷᱟᱴᱳ ᱥᱚᱝᱜᱚᱴᱷᱚᱱ ᱫᱚ ᱵᱟᱝ ᱠᱟᱱᱟ, ᱟᱨ ᱚᱵᱷᱤᱡᱟᱱ ᱫᱚ ᱥᱩᱫᱷᱩ ᱠᱟᱞᱞᱟᱵᱮᱲᱟ ᱫᱚ ᱵᱟᱝ ᱪᱟᱞᱟᱜ ᱠᱟᱱᱟ, ᱢᱟᱱᱵᱟᱡᱟᱨ 2 ᱦᱚᱸ ᱵᱟᱝ ᱪᱟᱞᱟᱜ ᱠᱟᱱᱟ᱾ ᱚᱛᱚᱭᱮᱵ, ᱡᱟᱦᱟᱸ ᱠᱟᱹᱢᱤ ᱦᱚᱨᱟ ᱦᱩᱭ ᱠᱟᱱᱟ, ᱱᱚᱣᱟ ᱫᱚ ᱛᱤᱥ ᱦᱚᱸ ᱵᱟᱝ ᱦᱩᱭᱩᱜᱼᱟ, ᱱᱚᱣᱟ ᱫᱚ ᱵᱟᱝ ᱠᱟᱱᱟ ᱥᱟᱞᱠᱷᱟᱱ ᱢᱩᱨᱢᱩᱣᱟᱜ ᱠᱟᱹᱢᱤ ᱫᱚ, ᱥᱮ ᱥᱚᱝᱜᱚᱴᱷᱚᱱ ᱫᱚ, ᱱᱚᱣᱟ ᱫᱚ, ᱱᱚᱣᱟ ᱧᱩᱛᱩᱢ ᱠᱟᱛᱮ ᱵᱚᱫᱱᱟᱢ ᱦᱩᱭᱩᱜ ᱠᱟᱱᱟ᱾ ᱱᱚᱣᱟ ᱫᱚ ᱢᱤᱫᱴᱟᱝ ᱵᱚᱫᱱᱟᱢ ᱨᱮᱭᱟᱜ ᱢᱤᱫᱴᱟᱝ ᱪᱚᱠᱨᱟᱱᱛᱚ ᱠᱟᱱᱟ᱾ ᱟᱪᱪᱷᱟ, ᱯᱚᱨᱤᱥᱠᱟᱨ ᱠᱟᱛᱷᱟ᱾ ᱟᱪᱪᱷᱟ᱾ ᱥᱚᱢᱟᱡᱽ ᱫᱚ, ᱥᱟᱞᱠᱷᱟᱱ ᱢᱩᱨᱢᱩ ᱫᱚ ᱜᱩᱡᱩᱜ ᱠᱷᱚᱱ ᱵᱟᱧᱪᱟᱣ ᱞᱟᱹᱜᱤᱫ ᱯᱚᱨᱤᱥᱠᱟᱨ ᱵᱷᱟᱵᱛᱮ ᱠᱟᱹᱢᱤ ᱠᱟᱱᱟ᱾ ᱱᱚᱣᱟ ᱨᱮᱭᱟᱜ ᱠᱳᱱᱳ ᱥᱚᱱᱫᱮᱦᱚ ᱵᱟᱹᱱᱩᱜᱼᱟ᱾ ᱱᱚᱣᱟ ᱫᱚ ᱵᱟᱝ, ᱢᱟᱱᱮ, ᱵᱟᱹᱲᱤᱡ ᱵᱚᱫᱱᱟᱢ ᱨᱤᱯᱳᱨᱴ ᱦᱚᱪᱚᱭ ᱫᱟᱠᱚ, ᱱᱚᱣᱟ ᱫᱚ ᱟᱫᱚ ᱵᱟᱝ ᱠᱟᱱᱟ᱾ ᱟᱪᱪᱷᱟ, ᱟᱵᱮᱱᱟᱜ ᱵᱟᱰᱟᱭ ᱛᱮ ᱱᱩᱠᱩ ᱡᱮ ᱫᱷᱚᱨᱚᱢ ᱯᱨᱚᱪᱟᱨᱚᱠ ᱠᱚ ᱦᱮᱡ ᱞᱮᱱᱟ, ᱱᱩᱠᱩ ᱚᱠᱟ ᱯᱚᱱᱛᱷᱤ ᱨᱮᱱ ᱦᱚᱲ ᱠᱟᱱᱟ ᱠᱚ, ᱪᱮᱫ ᱵᱮᱱ ᱵᱟᱰᱟᱭ ᱠᱟᱜᱼᱟ? ᱱᱩᱠᱩ ᱫᱚ ᱟᱵᱚ ᱫᱚ RSS ᱥᱚᱝᱜᱚᱴᱷᱚᱱ ᱨᱮᱱ ᱱᱩᱠᱩ ᱫᱚ ᱠᱟᱱᱟ ᱠᱚ, ᱚᱱᱟ ᱨᱮ ᱥᱚᱫᱚᱥᱥᱚ ᱠᱟᱱᱟ ᱠᱚ᱾ ᱟᱨ ᱱᱩᱠᱩ ᱫᱚ ᱟᱠᱚ ᱡᱤᱣᱤ ᱡᱚᱱᱛᱤ ᱵᱟᱧᱪᱟᱣ ᱞᱟᱹᱜᱤᱫ, ᱟᱵᱚᱣᱟᱜ ᱥᱚᱢᱟᱡᱽ, ᱵᱚᱸᱜᱟ ᱵᱩᱨᱩ, ᱥᱚᱢᱟᱡᱽ ᱨᱮᱭᱟᱜ ᱡᱟᱦᱟᱸ ᱟᱵᱚ ᱵᱟᱧᱪᱟᱣ ᱨᱮᱭᱟᱜ ᱡᱟᱦᱟᱸ ᱦᱚᱠ ᱟᱹᱭᱫᱟᱹᱨ ᱥᱮ ᱫᱟᱲᱮ ᱢᱮᱱᱟᱜᱼᱟ ᱵᱚᱸᱜᱟ ᱵᱩᱨᱩ ᱠᱚᱴᱷᱮᱱ, ᱱᱚᱣᱟ ᱵᱟᱠᱚ ᱵᱟᱲᱟᱭ ᱛᱟᱵᱚᱱᱟ᱾ ᱟᱵᱚᱣᱟᱜ ᱦᱚᱸ ᱢᱮᱱᱟᱜᱼᱟ, ᱵᱚᱞᱛᱮ ᱞᱮᱠᱟᱛᱮ ᱟᱵᱚ ᱦᱚᱸ ᱥᱚᱢᱚᱥᱥᱟ ᱦᱩᱭ ᱞᱮᱱᱠᱷᱟᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱠᱟᱛᱮ ᱵᱟᱧᱪᱟᱣᱟ, ᱱᱚᱣᱟ ᱫᱤᱠ ᱠᱷᱚᱱᱟᱜ ᱩᱱᱠᱩ ᱫᱚᱠᱚ ᱪᱷᱩᱰᱟᱹᱨ ᱟᱠᱟᱱᱟ᱾ ᱟᱠᱚᱣᱟᱜ ᱡᱤᱣᱤ ᱡᱟᱞᱟ ᱵᱟᱧᱪᱟᱣ ᱠᱷᱟᱹᱛᱤᱨ ᱚᱱᱟ ᱦᱟᱱᱟ ᱮᱴᱟᱜ ᱥᱮᱫ ᱠᱚ ᱪᱟᱞᱟᱣ ᱠᱟᱱᱟ ᱟᱨ ᱠᱚ ᱯᱨᱚᱪᱟᱨ ᱮᱫᱟ᱾ ᱱᱚᱣᱟ ᱫᱚ ᱩᱱᱠᱩᱣᱟᱜ ᱫᱩᱥ ᱠᱟᱱᱟ᱾ ᱟᱪᱪᱷᱟ᱾ ᱥᱟᱞᱠᱷᱟᱱ ᱢᱩᱨᱢᱩ ᱫᱳᱥ ᱦᱩᱭᱩᱜ ᱠᱟᱱᱟ, ᱱᱚᱣᱟ ᱥᱚᱝᱜᱚᱴᱷᱚᱱ ᱵᱚᱫᱱᱟᱢ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱜᱚᱢᱠᱮ, ᱱᱚᱰᱮ ᱢᱤᱫᱴᱮᱡ ᱡᱤᱱᱤᱥ ᱧᱮᱞᱚᱜ ᱠᱟᱱᱟ ᱡᱮ ᱱᱚᱰᱮ ᱢᱤᱫᱴᱟᱝ ᱢᱚᱦᱟᱨᱟᱡᱽ ᱵᱚᱞᱮ ᱠᱟᱛᱷᱟ ᱨᱟᱠᱟᱵ ᱠᱟᱱᱟ ᱟᱨ ᱟᱛᱛᱟ ᱵᱚᱞᱮ ᱠᱟᱛᱷᱟ ᱨᱟᱠᱟᱵ ᱠᱟᱱᱟ᱾ ᱛᱟᱦᱚᱞᱮ ᱠᱤ ᱟᱯᱮ ᱥᱮᱸᱜᱮᱞ ᱚᱵᱷᱤᱡᱟᱱ ᱨᱮᱱᱟᱜ ᱱᱚᱝᱠᱟᱱ ᱠᱚ ᱵᱚᱸᱜᱟ ᱵᱩᱨᱩ ᱯᱮ ᱥᱮᱵᱟᱭᱮᱫ ᱠᱚᱣᱟ, ᱢᱟᱱᱚᱛᱮᱫ ᱠᱚᱣᱟ? ᱵᱟ, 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 ᱥᱟᱞᱠᱷᱟᱱ ᱢᱩᱨᱢᱩ ᱫᱚ ᱯᱨᱟᱠᱨᱤᱛᱤᱠ ᱯᱩᱡᱟᱹᱨᱤ ᱠᱟᱱᱟ, ᱫᱷᱤᱨᱤ ᱟᱨ ᱫᱟᱨᱮ ᱠᱚ ᱯᱩᱡᱟᱹ ᱠᱚᱣᱟ, ᱱᱚᱝᱠᱟᱱ ᱠᱳᱱᱳ ᱤᱭᱟᱹ ᱫᱚ ᱵᱟᱹᱱᱩᱜᱼᱟ᱾ ᱱᱚᱝᱠᱟ ᱢᱚᱦᱟᱨᱟᱡᱽ ᱥᱮ ᱠᱳᱱᱳ ᱟᱛᱛᱟ ᱯᱩᱡᱟᱹ ᱨᱮᱭᱟᱜ ᱠᱳᱱᱳ ᱥᱤᱥᱴᱮᱢ ᱫᱚ ᱵᱟᱹᱱᱩᱜᱼᱟ᱾ ᱟᱪᱪᱷᱟ, ᱟᱪᱪᱷᱟ᱾ ᱛᱚ ᱱᱚᱰᱮ ᱠᱷᱚᱱᱟᱜ ᱜᱮ ᱢᱤᱫᱴᱮᱡ ᱠᱞᱤᱭᱟᱨᱚᱜ ᱠᱟᱱᱟ ᱡᱮ ᱩᱱᱠᱩ ᱫᱚ ᱥᱮᱸᱜᱮᱞ ᱚᱵᱷᱤᱡᱟᱱ ᱨᱮᱱ ᱫᱚ ᱵᱟᱝ ᱠᱟᱱᱟ ᱠᱚ᱾ ᱵᱟᱝ ᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱢᱩᱪᱟᱹᱫ ᱨᱮ ᱜᱚᱢᱠᱮ ᱟᱨ ᱢᱤᱫ ᱫᱷᱟᱣ ᱩᱯᱨᱩᱢ ᱠᱟᱹᱴᱤᱡ ᱞᱟᱹᱭ ᱵᱮᱱ᱾ ᱟᱹᱞᱤᱧᱟᱜ ᱧᱩᱛᱩᱢ ᱫᱚ ᱱᱤᱢᱟᱭ ᱪᱚᱸᱫᱽᱨᱚ ᱢᱩᱨᱢᱩ, ᱢᱟᱱᱵᱟᱡᱟᱨ 2 ᱵᱞᱚᱠ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱠᱨᱮᱴᱟᱨᱤ ᱠᱟᱱᱟᱞᱤᱧ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ ᱱᱚᱣᱟ ᱚᱠᱛᱚ ᱵᱮᱱ ᱮᱢ ᱠᱷᱟᱹᱛᱤᱨ᱾ ᱢᱟ ᱡᱚᱦᱟᱨ᱾ ᱴᱷᱤᱠ ᱜᱮᱭᱟ, ᱡᱚᱦᱟᱨ, ᱡᱚᱦᱟᱨ᱾ ᱛᱚ ᱜᱟᱛᱮ ᱠᱚ, ᱱᱚᱜᱼᱚᱭ ᱟᱵᱚ ᱵᱚ ᱟᱸᱡᱚᱢ ᱠᱮᱜᱼᱟ, ᱱᱩᱠᱤᱱ ᱜᱚᱢᱠᱮ ᱡᱟᱦᱟᱸ ᱠᱤᱱ ᱞᱟᱹᱭ ᱠᱮᱜᱼᱟ, ᱱᱩᱠᱤᱱ ᱠᱤᱱ ᱥᱯᱚᱥᱴᱚ ᱠᱤᱱ ᱞᱟᱹᱭ ᱠᱮᱜᱼᱟ ᱡᱮ ᱡᱟᱦᱟᱸᱭ ᱠᱟᱞᱞᱟᱵᱮᱲᱟ ᱟᱹᱛᱩ ᱨᱮ ᱫᱷᱚᱨᱚᱢ ᱯᱨᱚᱪᱟᱨᱚᱠ ᱠᱚ ᱵᱚᱞᱚ ᱞᱮᱱᱟ, ᱩᱱᱠᱩ ᱫᱚ RSS ᱨᱮᱱ ᱫᱟᱞᱟᱞ ᱥᱮ ᱮᱡᱮᱱᱰᱟᱜᱤᱨᱤ ᱠᱚ ᱠᱟᱹᱢᱤ ᱠᱟᱱᱟ, ᱡᱟᱦᱟᱸᱭ ᱫᱚ ᱥᱮᱸᱜᱮᱞ ᱚᱵᱷᱤᱡᱟᱱ ᱟᱨ ᱥᱟᱨᱱᱟ ᱫᱷᱚᱨᱚᱢ ᱯᱨᱚᱪᱟᱨᱚᱠ ᱦᱚᱲ ᱜᱮ ᱵᱟᱝ ᱠᱟᱱᱟ ᱠᱚ᱾ ᱮᱱᱛᱮ ᱨᱮᱦᱚᱸ ᱱᱚᱣᱟ ᱡᱮ ᱥᱳᱥᱟᱞ ᱢᱤᱰᱤᱭᱟ ᱨᱮ ᱵᱟᱨᱛᱟ ᱠᱚ ᱮᱢᱮᱜᱼᱟ, ᱵᱟᱝᱢᱟ ᱥᱟᱞᱠᱷᱟᱱ ᱢᱩᱨᱢᱩ ᱨᱮᱱ ᱪᱮᱞᱟ ᱪᱟᱢᱩᱱᱰᱟ ᱟᱨ ᱥᱟᱨᱱᱟ ᱫᱷᱚᱨᱚᱢ ᱯᱨᱚᱪᱟᱨᱚᱠ ᱱᱚᱰᱮ ᱠᱚ ᱛᱚᱞ ᱠᱮᱫ ᱠᱚᱣᱟ, ᱛᱚᱞ ᱚᱪᱚᱭᱮᱱᱟ ᱠᱚ᱾ ᱱᱚᱣᱟ ᱫᱚ ᱢᱤᱫ ᱞᱮᱠᱟ ᱥᱟᱞᱠᱷᱟᱱ ᱢᱩᱨᱢᱩ ᱪᱮᱛᱟᱱ ᱠᱩᱭᱟᱹ ᱟᱨ ᱥᱟᱞᱠᱷᱟᱱ ᱢᱩᱨᱢᱩᱣᱟᱜ ᱠᱟᱹᱢᱤ ᱠᱚ ᱠᱚᱢᱡᱳᱨ ᱨᱮᱱᱟᱜ ᱱᱚᱝᱠᱟ ᱠᱚ ᱠᱩᱨᱩᱢᱩᱴᱩ ᱠᱟᱱᱟ᱾ ᱛᱚ ᱱᱚᱣᱟ ᱫᱚ ᱟᱥᱚᱜ ᱟᱵᱚᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱫᱚ ᱠᱟᱞᱞᱟᱵᱮᱲᱟ ᱟᱹᱛᱩ ᱥᱩᱢᱩᱝ ᱫᱚ ᱵᱟᱝᱟ, ᱥᱮ ᱵᱟᱸᱫᱷᱣᱟᱱ ᱛᱷᱟᱱᱟ ᱥᱩᱢᱩᱝ ᱫᱚ ᱵᱟᱝᱟ, ᱵᱷᱟᱨᱚᱛ ᱨᱮᱭᱟᱜ ᱮᱭᱟᱭ ᱨᱟᱡᱽ ᱨᱮ ᱱᱤᱛ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱢᱤᱫ ᱞᱟᱜᱟᱛᱟᱨ ᱠᱩᱨᱩᱢᱩᱴᱩ ᱨᱮ ᱢᱮᱱᱟᱭᱟ ᱟᱨ ᱠᱩᱨᱩᱢᱩᱴᱩᱭ ᱜᱮᱭᱟ᱾ ᱟᱨ ᱟᱭᱟᱜ ᱡᱩᱢᱤᱫ ᱥᱮᱸᱜᱮᱞᱮ ᱡᱩᱞ ᱜᱮᱭᱟ, ᱟᱹᱫᱤᱵᱟᱹᱥᱤ ᱠᱚ ᱡᱩᱢᱤᱫ ᱟᱨᱮ ᱡᱤᱛᱠᱟᱹᱨ ᱠᱚᱜᱮᱭᱟᱭ᱾ ᱱᱚᱣᱟ ᱟᱭᱟᱜ ᱠᱩᱠᱢᱩ, ᱟᱭᱟᱜ ᱴᱟᱨᱜᱮᱴ ᱠᱟᱱ ᱛᱟᱭᱟ᱾ ᱢᱟ ᱮᱸᱰᱮᱠᱷᱟᱱ ᱥᱟᱱᱟᱢ ᱜᱟᱛᱮ ᱠᱚ, ᱛᱮᱦᱮᱧᱟᱜ ᱨᱚᱲ ᱨᱮ ᱟᱵᱚ ᱟᱹᱲᱤᱥ ᱵᱚ ᱟᱹᱭᱠᱟᱹᱣ ᱠᱮᱫ ᱨᱮᱦᱚᱸ, ᱨᱚᱲ ᱛᱤᱧ ᱵᱚᱲᱦᱮᱭᱮᱱᱟ, ᱚᱱᱟ ᱞᱟᱹᱜᱤᱫ ᱟᱯᱮ ᱥᱟᱱᱟᱢ ᱦᱚᱲ ᱴᱷᱮᱱ ᱢᱩᱪᱟᱹᱫ ᱨᱮ ᱤᱠᱟᱹᱧ ᱠᱷᱚᱡᱚᱜ ᱠᱟᱱᱟ᱾ ᱢᱟ ᱥᱟᱱᱟᱢ ᱠᱚ ᱡᱚᱦᱟᱨ᱾